ᱵᱟᱱᱟᱢ ᱥᱟᱰᱮ ᱠᱟᱱ, ᱛᱤᱨᱤᱞ ᱵᱩᱴᱟᱹ ᱨᱮ ᱛᱤᱨᱭᱳ᱾ ᱤᱧ ᱫᱩᱧ ᱚᱨᱚᱝᱟ, ᱤᱧ ᱫᱩᱧ ᱚᱨᱚᱝᱟ, ᱫᱩᱞᱟᱹᱲ ᱜᱟᱛᱮ ᱧᱮ ᱟᱸᱡᱚᱢᱟ᱾ ᱤᱧ ᱫᱩᱧ ᱚᱨᱚᱝᱟ, ᱤᱧ ᱫᱩᱧ ᱚᱨᱚᱝᱟ, ᱫᱩᱞᱟᱹᱲ ᱜᱟᱛᱮ ᱧᱮ ᱟᱸᱡᱚᱢᱟ᱾ ᱚᱠᱚᱭ ᱱᱟᱭ ᱥᱮᱨᱮᱧ ᱠᱮᱜᱼᱟ ᱩᱱ ᱪᱚᱨᱚᱠ ᱫᱚ? ᱤᱱᱟ ᱟᱹᱰᱤ ᱪᱚᱨᱚᱠ ᱨᱟᱦᱟ ᱫᱚ ᱠᱟᱹᱦᱩ ᱠᱤᱥᱱᱤ ᱠᱚᱠᱚ ᱨᱟᱜ ᱩᱛᱟᱹᱨ ᱜᱚᱫ ᱠᱮᱜᱼᱟ ᱪᱮᱛᱟ᱾ ᱤᱱᱟ ᱨᱮᱰᱤᱭᱳ ᱨᱮ ᱥᱮᱨᱮᱧᱮᱫ ᱞᱮᱠᱟᱧ ᱟᱸᱡᱚᱢ ᱠᱮᱫ ᱫᱚ ᱤᱧ ᱢᱟ, ᱟᱹᱰᱤ ᱪᱮᱦᱨᱟ᱾ ᱚᱠᱚᱭ ᱠᱟᱱᱟᱭ, ᱚᱠᱚᱭ ᱥᱮᱨᱮᱧᱮᱫ ᱠᱟᱱᱟ? ᱦᱟᱯᱮ ᱥᱮ᱾ ᱚᱦᱚ, ᱜᱚᱲᱚᱢ ᱜᱮ ᱵᱟ? ᱚᱸᱰᱮ ᱫᱚ ᱪᱮᱫ ᱮ ᱥᱮᱨᱮᱧᱮᱜᱼᱟ? ᱦᱟᱯᱮ ᱥᱮᱧ ᱪᱟᱞᱟᱣ ᱞᱮᱜᱮ ᱥᱩᱨ᱾ ᱵᱟᱹᱨᱩ ᱵᱩᱴᱟᱹ ᱨᱮ ᱵᱟᱱᱟᱢ ᱥᱟᱰᱮ ᱠᱟᱱ, ᱛᱤᱨᱤᱞ ᱵᱩᱴᱟᱹ ᱨᱮ᱾ ᱥᱮᱨᱮᱧ ᱢᱮ, ᱥᱮᱨᱮᱧ ᱢᱮ, ᱥᱮᱨᱮᱧ ᱢᱮ᱾ ᱢᱟ, ᱚᱱᱟ ᱢᱟᱲᱟᱝ ᱥᱮᱨᱮᱧ ᱢᱮᱥᱮ᱾ ᱦᱮᱸ, ᱦᱮᱸ᱾ ᱚᱱᱟ ᱢᱟᱲᱟᱝ ᱥᱮᱨᱮᱧ ᱢᱮ, ᱢᱟ, ᱢᱟ᱾ ᱦᱟᱱᱛᱮ ᱢᱟᱲᱟᱝ ᱥᱮᱫ? ᱦᱳᱭ, ᱢᱟᱲᱟᱝ ᱥᱮᱫ ᱥᱮᱨᱮᱧ ᱢᱮᱥᱮ᱾ ᱮ ᱜᱚᱲᱚᱢ, ᱞᱟᱡᱟᱣ ᱜᱤᱧ ᱵᱩᱡᱷᱟᱹᱣ ᱠᱮᱜᱼᱟ ᱜᱚᱲᱚᱢ, ᱟᱢᱮᱢ ᱪᱷᱤ, ᱜᱚᱲᱚᱢ, ᱟᱢ ᱫᱚᱢ ᱞᱟᱡᱟᱜ ᱠᱟᱱᱟ᱾ ᱟᱢᱮᱢ ᱥᱮᱴᱮᱨᱮᱱ ᱠᱷᱟᱱ ᱤᱧ ᱢᱟ ᱞᱟᱡᱟᱣ ᱩᱛᱟᱹᱨᱮᱱᱤᱧ᱾ ᱞᱟᱡᱟᱣ ᱮᱱᱟᱢ? ᱦᱳᱭ ᱯᱟᱨᱟ᱾ ᱤᱧ ᱦᱚᱸᱢ ᱞᱟᱡᱟᱣᱟᱹᱧ ᱠᱟᱱᱟ᱾ ᱟᱫᱚ ᱜᱚᱲᱚᱢ ᱫᱚ ᱪᱮᱫ ᱤᱧ ᱞᱟᱹᱭᱟᱢᱟ? ᱞᱟᱡᱟᱣ ᱮᱱᱤᱧ ᱜᱚᱲᱚᱢ᱾ ᱮ ᱜᱚᱲᱚᱢ, ᱢᱟ ᱥᱮ ᱥᱮᱨᱮᱧ ᱢᱮ᱾ ᱥᱮᱨᱮᱧᱟᱹᱧ? ᱦᱳᱭ᱾ ᱮ ᱜᱚᱲᱚᱢ, ᱪᱮᱫ ᱮᱢ ᱞᱟᱹᱭᱮᱜᱼᱟ? ᱟᱞᱮ ᱞᱮᱠᱟᱱ ᱥᱮᱨᱮᱧ ᱥᱤᱠᱟᱹᱨᱤᱭᱟᱹ ᱫᱚ ᱮᱠᱞᱟ ᱠᱚᱨᱮ ᱜᱮᱠᱚ ᱥᱮᱨᱮᱧ ᱫᱟᱲᱮᱭᱟᱜᱼᱟ, ᱵᱩᱡᱷᱟᱹᱣ? ᱱᱚᱝᱠᱟ ᱦᱚᱲ ᱢᱟᱲᱟᱝ ᱠᱚᱨᱮ ᱫᱚ ᱫᱚᱢᱮ ᱡᱳᱨ ᱞᱟᱡᱟᱣ ᱜᱮ ᱵᱩᱡᱷᱟᱹᱜᱼᱟ᱾ ᱮ ᱜᱚᱲᱚᱢ, ᱚᱱᱠᱟᱢ ᱥᱮᱨᱮᱧᱟ, ᱟᱢᱟᱜ ᱥᱴᱩᱰᱤᱭᱳ ᱠᱚ ᱵᱟᱢ ᱪᱟᱞᱟᱜ ᱠᱟᱱᱟ ᱥᱮᱨᱮᱧ? ᱥᱴᱩᱰᱤᱭᱳ ᱠᱟᱛᱷᱟ ᱪᱮᱫ ᱮᱢ ᱞᱟᱹᱭᱮᱜᱼᱟ ᱜᱚᱲᱚᱢ? ᱢᱤᱫᱴᱟᱝ ᱥᱮᱨᱮᱧ 4000 ᱴᱟᱠᱟ ᱴᱨᱟᱠ ᱨᱮᱠᱚᱨᱰᱤᱝ, ᱵᱟᱨᱭᱟ ᱥᱮᱨᱮᱧ ᱠᱷᱟᱱ 8000 ᱴᱟᱠᱟ᱾ ᱤᱧ ᱴᱷᱮᱡ ᱢᱟ 4000 ᱦᱚᱸ ᱵᱟᱹᱱᱩᱜᱼᱟ, ᱢᱤᱫᱴᱟᱝ ᱦᱚᱸ ᱪᱮᱫ ᱮᱢ ᱨᱮᱠᱚᱨᱰᱤᱝᱟ? ᱚᱱᱟ ᱠᱷᱟᱹᱛᱤᱨ ᱱᱚᱣᱟ ᱠᱚᱨᱮ ᱜᱮ ᱫᱩᱲᱩᱵ ᱠᱟᱛᱮ ᱤᱧ ᱥᱮᱨᱮᱧ ᱵᱟᱲᱟᱭᱮᱜᱼᱟ, ᱢᱚᱱᱮ ᱠᱚᱧ ᱠᱩᱥᱤ ᱦᱚᱪᱚᱭᱮᱜᱼᱟ, ᱵᱩᱡᱷᱟᱹᱣ? ᱚ, ᱱᱤᱪᱚᱞ ᱠᱚᱨᱮ ᱜᱮ ᱵᱟᱝ? ᱱᱤᱪᱚᱞ ᱠᱚᱨᱮ ᱜᱮ᱾ ᱮ ᱜᱚᱲᱚᱢ, ᱟᱹᱰᱤ ᱵᱮᱥᱮᱢ ᱥᱮᱨᱮᱧᱮᱜᱼᱟ᱾ ᱟᱹᱰᱤ ᱵᱮᱥ ᱵᱟ? ᱦᱳᱭ᱾ ᱦᱳᱭ᱾ ᱟᱪᱪᱷᱟ ᱜᱚᱲᱚᱢ, ᱦᱮᱸ᱾ ᱟᱢ ᱢᱟ ᱵᱟᱹᱨᱩ ᱵᱩᱴᱟᱹ ᱨᱮᱢ ᱥᱮᱨᱮᱧᱮᱫ ᱛᱟᱦᱮᱸᱫ᱾ ᱦᱳᱭ, ᱵᱟᱹᱨᱩ ᱵᱩᱴᱟᱹ ᱨᱮ ᱵᱟᱱᱟᱢ ᱥᱟᱰᱮ ᱠᱟᱱ, ᱦᱮᱸ᱾ ᱛᱤᱨᱤᱞ ᱵᱩᱴᱟᱹ ᱨᱮ ᱛᱤᱨᱭᱳ, ᱦᱮᱸ᱾ ᱤᱧ ᱫᱩᱧ ᱚᱨᱚᱝᱟ, ᱤᱧ ᱫᱩᱧ ᱚᱨᱚᱝᱟ, ᱫᱩᱞᱟᱹᱲ ᱜᱟᱛᱮᱧ ᱟᱸᱡᱚᱢᱟ᱾ ᱚᱦᱚ, ᱫᱩᱞᱟᱹᱲ ᱜᱟᱛᱮ ᱟᱸᱡᱚᱢᱟ᱾ ᱦᱳᱭ, ᱦᱳᱭ, ᱦᱳᱭ᱾ ᱟᱫᱚ ᱱᱚᱰᱮ ᱵᱟᱹᱨᱩ ᱵᱩᱴᱟᱹ ᱦᱚᱸ ᱵᱟᱹᱱᱩᱜᱼᱟ, ᱥᱮ ᱛᱤᱨᱤᱞ ᱵᱩᱴᱟᱹ ᱦᱚᱸ ᱵᱟᱹᱱᱩᱜᱼᱟ, ᱥᱮ ᱛᱤᱨᱮ ᱛᱤᱨᱭᱳ ᱦᱚᱸ ᱵᱟᱹᱱᱩᱜ ᱛᱟᱢᱟ᱾ ᱮ ᱜᱚᱲᱚᱢ, ᱚᱱᱟ ᱫᱚ ᱥᱮᱨᱮᱧ ᱨᱮ᱾ ᱚᱦᱚ᱾ ᱟᱨ ᱥᱮᱨᱮᱧ ᱠᱮᱜ ᱤᱧ ᱢᱮᱱᱛᱮ ᱵᱟᱹᱨᱩ ᱵᱩᱴᱟᱹ ᱨᱮ ᱫᱩᱲᱩᱵ ᱦᱩᱭᱟᱹᱧᱟ ᱥᱮ ᱪᱮᱫ? ᱥᱮ ᱛᱤᱨᱤᱞ ᱵᱩᱴᱟᱹ ᱨᱮ ᱫᱩᱲᱩᱵ ᱦᱩᱭᱟᱹᱧᱟ? ᱥᱮ ᱛᱤᱨᱮ ᱛᱤᱨᱭᱳ ᱥᱟᱵ ᱦᱩᱭᱟᱹᱧᱟ? ᱟᱨ ᱢᱚᱪᱟ ᱛᱤᱧ ᱥᱮᱨᱮᱧ ᱡᱚᱝᱟᱜ ᱠᱟᱱᱟ ᱜᱚᱲᱚᱢ᱾ ᱚᱦᱚ᱾ ᱚᱱᱟ ᱥᱩᱴᱤᱝ ᱦᱩᱭ ᱠᱚᱜ ᱠᱷᱟᱱ ᱫᱚ ᱛᱤᱨᱭᱳᱧ ᱥᱟᱵ ᱠᱮᱭᱟ᱾ ᱚᱱᱟ ᱫᱚ ᱮᱠᱞᱟᱧ ᱥᱮᱨᱮᱧ ᱡᱚᱝᱟᱜ ᱠᱟᱱ ᱫᱚ᱾ ᱟᱪᱪᱷᱟ᱾ ᱮ ᱜᱚᱲᱚᱢ, ᱟᱢ ᱢᱟ ᱢᱤᱫᱴᱟᱝ ᱵᱟᱨᱭᱟ ᱚᱱᱟ ᱤᱭᱟᱹ ᱥᱴᱩᱰᱤᱭᱳ ᱠᱚᱨᱮᱢ ᱥᱮᱨᱮᱧ ᱠᱟᱜᱼᱟ᱾ ᱢᱟᱥᱮ ᱢᱤᱫᱴᱟᱝ ᱥᱮᱨᱮᱧ ᱟᱸᱡᱚᱢᱟᱹᱧ ᱢᱮᱥᱮ᱾ ᱪᱮᱫ ᱜᱚᱲᱚᱢ, ᱤᱧ ᱫᱩᱧ ᱞᱟᱡᱟᱜ ᱠᱟᱱᱟ᱾ ᱟᱞᱚᱢ ᱞᱟᱡᱟᱜᱼᱟ, ᱢᱟᱥᱮ, ᱢᱟᱥᱮ ᱜᱚᱲᱚᱢ, ᱢᱟᱥᱮ, ᱢᱟᱥᱮ ᱢᱤᱫᱴᱟᱝ, ᱢᱤᱫᱴᱟᱝ ᱜᱚᱲᱚᱢ᱾ ᱤᱧ ᱫᱚ ᱵᱟᱹᱧ ᱥᱮᱨᱮᱧᱟ ᱜᱚᱲᱚᱢ, ᱞᱟᱡᱟᱜ ᱢᱤᱫᱴᱟᱝ ᱜᱚᱲᱚᱢ᱾ ᱠᱟᱹᱱᱟᱹᱧ᱾ ᱫᱮ ᱜᱚᱲᱚᱢ, ᱫᱮ ᱦᱤᱡᱩᱜ ᱢᱮ ᱱᱚᱰᱮ ᱫᱩᱲᱩᱵ ᱠᱟᱛᱮ ᱱᱟᱥᱮᱱᱟᱜ ᱢᱤᱫᱴᱟᱝ ᱥᱮᱨᱮᱧ ᱜᱮᱭᱟ᱾ ᱦᱳᱭ᱾ ᱟᱪᱪᱷᱟ, ᱦᱮᱸ, ᱫᱮ᱾ ᱴᱷᱤᱠ ᱜᱮᱭᱟ, ᱫᱮ᱾ ᱚᱠᱟᱛᱮᱢ ᱥᱮᱱᱚᱜ ᱠᱟᱱᱛᱮ? ᱛᱩᱯᱩᱱᱤᱧ ᱪᱟᱞᱟᱜ ᱠᱟᱱᱟ᱾ ᱚᱦᱚ, ᱛᱩᱯᱩᱱᱮᱢ ᱥᱮᱱᱚᱜ ᱠᱟᱱᱟ ᱵᱟ? ᱦᱳᱭ᱾ ᱦᱳᱭ, ᱥᱮᱱ ᱠᱷᱟᱱ ᱫᱚ ᱥᱮᱱᱚᱜ ᱢᱮ᱾ ᱱᱟᱥᱮᱱᱟᱜ ᱢᱤᱫᱴᱟᱝ ᱜᱟᱱ ᱟᱸᱡᱚᱢ ᱦᱚᱴᱚᱣᱟᱹᱧ ᱢᱮ, ᱵᱩᱡᱷᱟᱹᱣ᱾ ᱟᱯᱮ ᱫᱚᱯᱮ ᱥᱮᱨᱮᱧ ᱵᱟᱲᱟ ᱠᱟᱜ ᱛᱤᱧ ᱢᱮᱛᱟ ᱯᱮ ᱠᱟᱱᱟ᱾ ᱢᱟ, ᱢᱟ, ᱱᱚᱰᱮ ᱞᱟᱝ ᱫᱩᱲᱩᱵ᱾ ᱴᱷᱤᱠ ᱜᱮᱭᱟ, ᱦᱤᱡᱩᱜ ᱢᱮ᱾ ᱦᱳᱭ, ᱱᱚᱰᱮ ᱫᱩᱲᱩᱵ ᱠᱟᱱᱟ᱾ ᱦᱳᱭ᱾ ᱮ ᱜᱚᱲᱚᱢ, ᱢᱟᱥᱮ ᱢᱟ, ᱢᱟ, ᱮᱛᱚᱦᱚᱵ ᱜᱚᱫ ᱢᱮ ᱢᱟ, ᱤᱧᱤᱧ ᱞᱚᱜᱚᱱ ᱪᱟᱵᱟᱭᱮᱱᱟ ᱟᱸᱡᱚᱢ ᱵᱟᱠᱷᱨᱟ᱾ ᱢᱟᱥᱮ ᱥᱮᱨᱮᱧ ᱜᱚᱫ ᱢᱮ᱾ ᱟᱢ ᱛᱮᱞᱟᱭ ᱛᱤᱧ ᱠᱷᱟᱱᱮᱢ ᱥᱮᱨᱮᱧᱟ, ᱵᱟᱠᱷᱟᱱ ᱫᱚ ᱵᱟᱹᱧ ᱥᱮᱨᱮᱧᱟ᱾ ᱟᱨᱦᱚᱸ ᱛᱮᱞᱟ ᱦᱩᱭᱟᱹᱧᱟ ᱵᱟ? ᱦᱚᱸ, ᱛᱮᱞᱟ ᱦᱩᱭᱟᱢᱟ᱾ ᱦᱮᱸ? ᱦᱳᱭ᱾ ᱵᱟᱹᱧ ᱛᱮᱞᱟᱭ ᱠᱷᱟᱱ ᱫᱚ ᱵᱟᱢ ᱥᱮᱨᱮᱧᱟ? ᱵᱟᱹᱧ ᱥᱮᱨᱮᱧᱟ, ᱪᱟᱞᱟᱣ ᱩᱛᱟᱹᱨᱚᱜ ᱟᱹᱧ ᱛᱩᱯᱩᱱ᱾ ᱵᱚᱲᱚ ᱢᱩᱥᱠᱤᱞ ᱨᱮᱢ ᱯᱟᱲᱟᱣ ᱠᱤᱫᱤᱧ ᱫᱚ ᱜᱚᱲᱚᱢ᱾ ᱢᱟ ᱥᱮᱨᱮᱧ ᱢᱮ᱾ ᱞᱟᱹᱭ ᱢᱮᱥᱮ, ᱛᱮᱞᱟᱭᱟᱢ? ᱛᱮᱞᱟᱭᱟᱹᱧ, ᱛᱮᱞᱟᱭᱟᱹᱧ᱾ ᱟᱪᱪᱷᱟ, ᱴᱷᱤᱠ ᱜᱮᱭᱟ᱾ ᱟᱸᱡᱚᱢ ᱢᱮ, ᱦᱮᱸ? ᱦᱤᱥᱤᱨ ᱦᱤᱥᱤᱨᱮ ᱦᱚᱭ ᱠᱮᱜᱼᱟ ᱢᱟᱹᱭ, ᱡᱷᱤᱯᱤᱨ ᱡᱷᱤᱯᱤᱨᱮ ᱫᱟᱜ ᱠᱮᱫ, ᱚᱠᱟᱨᱮ ᱪᱚ ᱢᱟᱹᱭᱮᱢ ᱩᱢᱩᱞ ᱟᱠᱟᱱ ᱛᱤᱧ, ᱵᱟᱪᱚᱢ ᱞᱚᱦᱚᱫ ᱟᱞᱮ᱾ ᱚᱱᱟ ᱫᱚ ᱢᱟᱲᱟᱝ ᱠᱷᱚᱱ᱾ ᱚᱱᱟ ᱵᱟ᱾ ᱟᱨ ᱢᱤᱫᱴᱤᱡ ᱠᱷᱚᱱ᱾ ᱦᱟᱯᱮ, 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 ᱤᱧᱤᱧ ᱛᱮᱞᱟᱭᱮᱜᱼᱟ᱾ ᱩᱱᱤ ᱫᱚ ᱚᱲᱟᱜ ᱨᱮ ᱩᱢᱩᱞ ᱟᱠᱟᱱᱟᱭ᱾ ᱚᱲᱟᱜ ᱨᱮ? ᱵᱟᱠᱷᱟᱡ ᱪᱟᱛᱚᱢᱮ ᱤᱫᱤ ᱠᱟᱜᱼᱟ᱾ ᱵᱟᱝ, ᱤᱧᱤᱧ ᱥᱮᱨᱮᱧᱟᱢ ᱠᱟᱱᱟ, ᱟᱸᱡᱚᱢ ᱢᱮ᱾ ᱩᱱᱤ ᱚᱱᱮ ᱡᱮᱢ ᱥᱮᱨᱮᱧ ᱠᱮᱫ ᱫᱚ ᱜᱚᱲᱚᱢ, ᱵᱟᱪᱚᱢ ᱞᱚᱦᱚᱫ ᱟᱠᱟᱱ᱾ ᱪᱤᱠᱟᱹᱛᱮ ᱵᱟᱭ ᱞᱚᱦᱚᱫᱚᱜᱼᱟ? ᱪᱟᱛᱚᱢᱮ ᱤᱫᱤ ᱠᱟᱜᱼᱟ ᱪᱮ? ᱵᱟᱝᱟ, ᱟᱢ ᱵᱟᱢ ᱵᱟᱲᱟᱭᱟ᱾ ᱱᱚᱣᱟ ᱥᱮᱨᱮᱧ ᱨᱮ ᱟᱱᱟ ᱢᱮᱱᱟᱜᱼᱟ, ᱚᱠᱟᱨᱮ ᱩᱢᱩᱞᱚᱜᱼᱟ, ᱟᱸᱡᱚᱢᱟᱢ ᱠᱟᱹᱱᱟᱹᱧ᱾ ᱚᱦᱚ, ᱢᱟ᱾ ᱚᱨᱚᱱ ᱵᱚᱨᱚᱱ ᱵᱤᱨᱤᱢᱟ ᱛᱟᱞᱟᱨᱮ, ᱫᱷᱤᱨᱤ ᱪᱟᱹᱴᱟᱹᱱᱤ ᱪᱟᱴᱟᱨᱮ, ᱵᱚᱸᱜᱟ ᱠᱚᱲᱟᱭᱚ ᱠᱤᱱ ᱩᱢᱩᱞ ᱟᱠᱟᱫᱤᱧ ᱥᱚᱱᱟ ᱪᱟᱛᱚᱢ ᱛᱮ᱾ ᱪᱮᱞᱮ ᱜᱚᱲᱚᱢ, ᱪᱟᱛᱚᱢ ᱠᱟᱛᱷᱟᱧ ᱞᱟᱹᱭ ᱞᱮᱜᱼᱟ ᱥᱮ? ᱦᱳᱭ᱾ ᱪᱟᱛᱚᱢ, ᱩᱱᱠᱤᱱ ᱴᱷᱮᱱ ᱦᱚᱸ ᱪᱟᱛᱚᱢ ᱦᱮᱱᱟᱜᱼᱟ᱾ ᱦᱚᱸ᱾ ᱵᱟᱠᱷᱟᱱ ᱩᱢᱩᱞᱚᱜ ᱟᱢ ᱪᱤᱠᱟᱹᱛᱮ? ᱦᱳᱭ, ᱪᱮᱞᱮ? ᱚᱱᱟ ᱫᱚ ᱪᱟᱛᱚᱢ, ᱦᱳᱭ᱾ ᱢᱤᱫᱴᱤᱡ ᱥᱚᱱᱟ ᱪᱟᱛᱚᱢ᱾ ᱦᱳᱭ᱾ ᱵᱟᱨᱭᱟ ᱠᱚᱲᱟ ᱛᱟᱹᱠᱤᱱ ᱩᱢᱩᱞ ᱞᱮᱫᱮᱭᱟ᱾ ᱵᱟᱨᱭᱟ ᱵᱚᱭᱦᱟ ᱛᱮ᱾ ᱵᱩᱡᱷᱟᱹᱣ ᱠᱮᱜᱼᱟᱹᱧ᱾ ᱪᱟᱛᱚᱢ ᱛᱮᱠᱤᱱ ᱩᱢᱩᱞ ᱠᱮᱫᱮ, ᱦᱳᱭ᱾ ᱦᱳᱭ᱾ ᱢᱟ, ᱢᱟ ᱛᱚᱵᱮ ᱮᱱᱠᱷᱟᱱ ᱪᱟᱞᱟᱜ ᱠᱟᱹᱱᱟᱹᱧ ᱛᱚᱵᱮ ᱤᱧ ᱫᱚ᱾ ᱪᱟᱞᱟᱜ ᱟᱢ? ᱦᱳᱭ᱾ ᱟᱫᱚ ᱪᱮᱫ ᱟᱱᱟ? ᱦᱮᱸ? ᱟᱱᱟ ᱪᱮᱫ? ᱢᱟ ᱟᱨ ᱢᱤᱫᱴᱟᱝ᱾ ᱟᱨᱦᱚᱸ ᱢᱤᱫᱴᱤᱡ? ᱦᱳᱭ᱾ ᱛᱮᱞᱟ ᱫᱟᱜ ᱛᱤᱧᱟᱢ ᱛᱚ? ᱦᱮᱸ᱾ ᱱᱚᱣᱟ ᱢᱟᱲᱟᱝ ᱛᱮᱞᱟᱭ ᱞᱮᱢ᱾ ᱱᱚᱣᱟ ᱛᱮᱞᱟ ᱦᱚᱪᱚᱧ ᱛᱮᱢ? ᱦᱳᱭ᱾ ᱛᱮᱞᱟ ᱦᱩᱭᱮᱱ ᱜᱮᱭᱟ᱾ ᱦᱮᱸ᱾ ᱵᱟᱠᱷᱟᱡ ᱟᱨ ᱢᱤᱫᱴᱟᱝ ᱵᱟᱢ ᱥᱮᱨᱮᱧᱟ? ᱵᱟᱹᱧ ᱥᱮᱨᱮᱧᱟ ᱢᱟ᱾ ᱢᱟᱱᱮ ᱢᱤᱫ ᱠᱷᱚᱫ ᱨᱮᱦᱚᱸ ᱛᱮᱞᱟ ᱦᱩᱭᱟᱢᱟ᱾ ᱴᱷᱤᱠ ᱜᱮᱧ ᱛᱮᱞᱟᱭᱟ, ᱦᱮᱸ? ᱮ ᱪᱟᱛᱚᱢ ᱟᱹᱜᱩ ᱠᱟᱛᱮ ᱤᱧ ᱩᱢᱩᱞ ᱟᱠᱟᱱᱟ᱾ ᱦᱚᱭ ᱫᱟᱜ ᱮ ᱫᱟᱨᱟᱭ ᱠᱟᱱᱟ᱾ ᱮ ᱵᱚᱠᱟ, ᱚᱱᱠᱟ ᱫᱚ ᱵᱟᱝᱟ᱾ ᱟᱫᱚ ᱪᱟᱛᱚᱢ ᱛᱮᱠᱤᱱ ᱩᱢᱩᱞ ᱞᱮᱱ ᱫᱚ, ᱚᱱᱟ ᱜᱤᱧ ᱥᱮᱨᱮᱧᱮᱫ ᱫᱚ᱾ ᱚᱱᱟ ᱫᱚ ᱵᱟᱝᱟ, ᱢᱟᱲᱟᱝ ᱟᱜ ᱫᱚ ᱚᱠᱚᱭ ᱠᱷᱚᱫᱮ ᱥᱮᱨᱮᱧ ᱛᱤᱧᱟ? ᱯᱩᱭᱞᱩ ᱠᱷᱚᱱ? ᱦᱳᱭ᱾ ᱦᱚᱨ ᱦᱚᱨ ᱛᱤᱧ ᱛᱟᱲᱟᱢ ᱞᱮᱜᱼᱟ, ᱫᱟᱜ ᱮ ᱡᱟᱹᱲᱤ ᱠᱮᱜᱼᱟ᱾ ᱮ ᱜᱚᱲᱚᱢ, ᱪᱮᱫ ᱞᱮᱠᱟᱢ ᱥᱮᱨᱮᱧᱟ? ᱦᱟᱯᱮ, ᱦᱟᱯᱮᱧ ᱩᱭᱦᱟᱹᱨ ᱠᱟᱜᱼᱟ, ᱦᱟᱯᱮ᱾ ᱦᱤᱥᱤᱫ ᱮ ᱦᱚᱭ ᱠᱮᱜᱼᱟᱭ, ᱫᱟᱜ ᱮ ᱡᱟᱹᱲᱤ ᱠᱮᱜᱼᱟᱭ, ᱵᱚᱸᱜᱟ ᱠᱚᱲᱟ ᱵᱟᱱᱟ ᱦᱚᱲ ᱛᱮ ᱪᱟᱛᱚᱢ ᱠᱤᱱ ᱮᱢᱟᱫᱤᱧᱟ ᱩᱫᱷᱟᱹᱨ ᱛᱮ᱾ ᱟᱫᱚ ᱪᱟᱛᱚᱢ ᱮᱱᱟᱹᱧ᱾ ᱵᱷᱟᱜᱽ ᱜᱚᱲᱚᱢ, ᱤᱧ ᱫᱚ ᱟᱫᱚ ᱵᱟᱹᱧ ᱥᱮᱨᱮᱧᱟ, ᱢᱟ ᱪᱟᱞᱟᱜ᱾ ᱪᱟᱛᱚᱢ ᱠᱮᱫᱮ ᱫᱚᱠᱤᱱ, ᱤᱧ ᱦᱚᱸ ᱚᱱᱟᱜᱤᱧ ᱥᱮᱨᱮᱧᱮᱫ ᱫᱚ᱾ ᱪᱟᱛᱚᱢ ᱢᱟᱠᱤᱱ ᱪᱟᱛᱚᱢ ᱠᱮᱫᱮᱭᱟ ᱡᱮ, ᱦᱮᱸ᱾ ᱚᱱᱟ ᱫᱚ ᱢᱟᱲᱟᱝ ᱫᱚ ᱦᱩᱭᱩᱜ ᱠᱟᱱᱟ ᱦᱤᱥᱤᱫ ᱦᱤᱥᱤᱫ ᱮ ᱦᱚᱭ ᱠᱮᱫ, ᱦᱳᱭ᱾ ᱡᱷᱤᱯᱤᱨ ᱡᱷᱤᱯᱤᱨ ᱮ ᱫᱟᱜ ᱠᱮᱫ᱾ ᱦᱳᱭ, ᱦᱳᱭ, ᱡᱷᱤᱯᱤᱨ ᱡᱷᱤᱯᱤᱨ ᱫᱟᱜ ᱤᱧ ᱵᱟᱹᱜᱤ ᱞᱮᱫ᱾ ᱚᱠᱟ ᱨᱮᱪᱚ ᱢᱟᱹᱭᱮᱢ ᱩᱢᱩᱞ ᱟᱠᱟᱫ ᱛᱤᱧ, ᱵᱟᱪᱚᱢ ᱞᱚᱦᱚᱫ ᱞᱮᱱ᱾ ᱫᱷᱤᱨᱤ ᱪᱟᱹᱴᱟᱹᱱᱤ ᱨᱮ ᱩᱢᱩᱞ ᱟᱠᱟᱱ ᱫᱚᱭ᱾ ᱮ ᱦᱮ, ᱟᱢ ᱵᱟᱢ ᱵᱩᱨᱩ ᱪᱮᱛᱟᱱ ᱨᱮ ᱫᱷᱤᱨᱤ ᱪᱟᱹᱴᱟᱹᱱᱤ ᱨᱮ ᱪᱟᱛᱚᱢ ᱩᱫᱷᱟᱹᱨ ᱛᱮᱠᱚ ᱮᱢᱟᱫᱤᱧᱟ ᱵᱚᱸᱜᱟ ᱠᱩᱲᱤ ᱛᱟᱠᱚ᱾ ᱵᱚᱸᱜᱟ ᱠᱩᱲᱤ ᱫᱚ ᱵᱟᱝᱟ, ᱵᱚᱸᱜᱟ ᱠᱚᱲᱟ ᱵᱟᱱᱟ ᱦᱚᱲ ᱛᱮᱠᱤᱱ ᱩᱢᱩᱞ ᱞᱮᱫᱮᱭᱟ ᱢᱮᱥᱟ ᱠᱟᱛᱮ᱾ ᱦᱳᱭ, ᱛᱚᱵᱮ ᱚᱱᱟ ᱛᱮᱞᱟ ᱦᱩᱭᱮᱱ ᱛᱤᱧᱟ ᱥᱮ? ᱦᱮᱸ᱾ ᱦᱩᱭ ᱟᱠᱟᱱ ᱛᱤᱧᱟ ᱛᱚ᱾ ᱦᱮᱸ᱾ ᱚ ᱢᱟ, ᱟᱨ ᱢᱤᱫᱴᱮᱱ ᱢᱟ᱾ ᱟᱨ ᱢᱤᱫᱴᱤᱡ? ᱱᱚᱜᱼᱚᱭ ᱟᱨ ᱢᱤᱫᱴᱮᱱ᱾ ᱚᱱᱟ ᱵᱟᱢ ᱛᱮᱞᱟ ᱫᱟᱜ ᱛᱤᱧᱟ ᱡᱮ ᱤᱧ ᱫᱚ ᱟᱫᱚ ᱵᱟᱹᱧ ᱥᱮᱨᱮᱧᱟ᱾ ᱦᱳᱭ, ᱟᱨ ᱢᱤᱫᱴᱮᱱ ᱢᱟ, ᱱᱚᱣᱟᱧ ᱛᱮᱞᱟ ᱩᱛᱟᱹᱨᱟ ᱯᱩᱨᱟᱹ᱾ ᱟᱢᱮᱢ ᱨᱩᱭᱟ ᱛᱩᱢᱫᱟᱜ ᱴᱟᱢᱟᱠ, ᱤᱧᱤᱧ ᱥᱮᱨᱮᱧᱟ ᱟᱠᱷᱲᱟ ᱛᱟᱞᱟᱨᱮ᱾ ᱟᱢᱮᱢ ᱨᱩᱭᱟ ᱛᱩᱢᱫᱟᱜ ᱴᱟᱢᱟᱠ, ᱤᱧᱤᱧ ᱥᱮᱨᱮᱧᱟ ᱟᱠᱷᱲᱟ ᱛᱟᱞᱟᱨᱮ᱾ No, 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 no. ᱡᱷᱚᱢᱚᱨ ᱡᱷᱚᱢᱚᱨ ᱫᱩᱞᱟᱹᱲ ᱛᱟᱞᱟᱨᱮ ᱡᱤᱣᱤ ᱞᱟᱝ ᱠᱷᱟᱸᱰᱟᱣᱟ᱾ ᱡᱷᱚᱢᱚᱨ ᱡᱷᱚᱢᱚᱨ ᱫᱩᱞᱟᱹᱲ ᱛᱟᱞᱟᱨᱮ ᱡᱤᱣᱤ ᱞᱟᱝ ᱠᱷᱟᱸᱰᱟᱣᱟ᱾ ᱚᱱᱟ ᱫᱚ ᱢᱟᱲᱟᱝ ᱠᱷᱚᱱ᱾ ᱦᱮᱸ, ᱟᱨᱚ ᱢᱤᱫᱴᱟᱝ᱾ ᱟᱨ ᱢᱤᱫᱴᱟᱝ ᱠᱷᱚᱫ ᱢᱮᱱᱟᱜᱼᱟ, ᱟᱸᱡᱚᱢ ᱢᱮ᱾ ᱚᱱᱟ ᱢᱟᱲᱟᱝ ᱮᱢ ᱛᱮᱞᱟ ᱦᱚᱪᱚᱧ ᱢᱮᱥᱮ, ᱢᱤᱫ ᱫᱷᱟᱣ ᱨᱮ ᱪᱟᱵᱟ ᱠᱟᱛᱮ᱾ ᱢᱤᱫ ᱫᱷᱟᱣ ᱨᱮ ᱪᱟᱵᱟ ᱠᱟᱛᱮ, ᱟᱸᱡᱚᱢ ᱢᱮ᱾ ᱵᱟᱯᱨᱮ᱾ ᱟᱨ ᱢᱤᱫ ᱠᱷᱚᱫ ᱢᱮᱱᱟᱜᱼᱟ᱾ ᱦᱳᱭ, ᱢᱟ, ᱢᱟ, ᱢᱟ᱾ ᱛᱤᱧ ᱦᱤᱲᱤᱧ ᱮᱱᱟ᱾ ᱚᱠᱚᱭ ᱠᱟᱛᱷᱟ ᱛᱮ ᱟᱢ ᱫᱚᱢ ᱠᱟᱛᱷᱟᱭᱮᱱ ᱟᱛᱨᱟ ᱦᱚᱨ ᱨᱮᱢ ᱡᱟᱸᱜᱟ ᱠᱮᱫ? No, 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 no. ᱚᱠᱚᱭ ᱠᱟᱛᱷᱟ ᱛᱮ ᱟᱢ ᱫᱚᱢ ᱠᱟᱛᱷᱟ ᱠᱮᱫ ᱟᱛᱨᱟ ᱦᱚᱨ ᱨᱮᱢ ᱡᱟᱸᱜᱟ ᱠᱮᱫ? ᱡᱷᱚᱢᱚᱨ ᱡᱷᱚᱢᱚᱨ ᱫᱩᱞᱟᱹᱲ ᱥᱟᱰᱮ ᱠᱟᱱ ᱪᱤᱠᱟᱹᱛᱤᱧ ᱦᱤᱲᱤᱧ ᱢᱮᱭᱟ? ᱡᱷᱚᱢᱚᱨ ᱡᱷᱚᱢᱚᱨ ᱫᱩᱞᱟᱹᱲ ᱥᱟᱰᱮ ᱠᱟᱱ ᱪᱤᱠᱟᱹᱛᱤᱧ ᱦᱤᱲᱤᱧ ᱢᱮᱭᱟ? ᱟᱸᱡᱚᱢ ᱠᱮᱜᱼᱟᱢ ᱛᱚ? ᱢᱟ, ᱱᱤᱛᱚᱜ ᱛᱮᱞᱟᱭ ᱛᱤᱧ ᱢᱮ᱾ ᱯᱩᱨᱟᱹ ᱯᱩᱭᱞᱩ ᱠᱷᱚᱡ ᱥᱮ ᱢᱩᱪᱟᱹᱫ ᱥᱮᱫ ᱠᱷᱚᱡ? ᱟᱢ ᱢᱩᱪᱟᱹᱫ ᱠᱷᱚᱱᱮᱢ ᱛᱮᱞᱟ ᱠᱮᱫ ᱛᱤᱧ ᱥᱮ ᱯᱩᱭᱞᱩ ᱠᱷᱚᱱᱮᱢ ᱛᱮᱞᱟ ᱠᱮᱫ ᱛᱤᱧ, ᱡᱟᱦᱟᱸ ᱜᱮ ᱢᱤᱫᱴᱤᱡ ᱛᱮᱞᱟᱭ ᱯᱩᱨᱟᱹ ᱛᱤᱧ ᱢᱮ᱾ ᱛᱮᱞᱟ ᱦᱩᱭᱩᱜᱼᱟ ᱥᱮ? ᱦᱚᱸ, ᱛᱮᱞᱟ ᱦᱩᱭ ᱟᱢᱟ᱾ ᱡᱷᱚᱢᱚᱨ ᱡᱷᱚᱢᱚᱨ ᱯᱟᱸᱡᱚᱱ ᱥᱟᱰᱮ ᱠᱟᱱ ᱟᱠᱷᱲᱟ ᱛᱟᱞᱟᱨᱮ᱾ ᱯᱟᱸᱡᱚᱱ ᱫᱚ ᱵᱟᱝᱟ, ᱯᱟᱹᱭᱬᱤ ᱥᱟᱰᱮ ᱠᱟᱱ᱾ ᱯᱟᱹᱭᱬᱤ ᱥᱟᱰᱮ ᱠᱟᱱ᱾ ᱦᱳᱭ᱾ ᱦᱳᱭ, ᱡᱷᱚᱢᱚᱨ ᱡᱷᱚᱢᱚᱨ ᱯᱟᱹᱭᱬᱤ ᱥᱟᱰᱮ ᱠᱟᱱ ᱟᱠᱷᱲᱟ ᱛᱟᱞᱟᱨᱮ᱾ ᱛᱩᱢᱫᱟᱜ ᱮᱢ ᱨᱩ ᱠᱮᱜᱼᱟ, ᱴᱟᱢᱟᱠ ᱮᱢ ᱨᱩ ᱠᱮᱜᱼᱟ, ᱡᱷᱚᱢᱚᱨ ᱡᱷᱚᱢᱚᱨ ᱯᱟᱸᱡᱚᱱ ᱥᱟᱰᱮ ᱠᱟᱱ ᱟᱠᱷᱲᱟ ᱛᱟᱞᱟᱨᱮ᱾ ᱦᱮ ᱵᱷᱚᱜᱚᱵᱟᱱ, ᱟᱢ ᱫᱚ ᱚᱱᱠᱟ ᱜᱮᱢ ᱥᱮᱨᱮᱧ ᱠᱮᱫ ᱫᱚ, ᱛᱩᱢᱫᱟᱜ ᱴᱟᱢᱟᱠ ᱨᱩ ᱠᱟᱛᱷᱟᱢ ᱞᱟᱹᱭ ᱠᱮᱜᱼᱟ, ᱟᱨᱦᱚᱸ ᱡᱷᱚᱢᱚᱨ ᱡᱷᱚᱢᱚᱨ ᱯᱟᱸᱡᱚᱱ ᱥᱟᱰᱮ ᱠᱟᱛᱷᱟᱢ ᱞᱟᱹᱭ ᱠᱮᱜᱼᱟ᱾ ᱟᱫᱚ ᱥᱮᱨᱮᱧ ᱠᱟᱛᱮ ᱟᱸᱡᱚᱢᱟᱹᱧ ᱢᱮ, ᱟᱹᱱᱤ ᱫᱚ ᱵᱟᱹᱧ ᱴᱷᱤᱠᱟᱹᱭᱮᱫ ᱛᱟᱢᱟ ᱪᱮᱫ ᱠᱚᱢ ᱞᱟᱹᱭᱟᱹᱧ ᱠᱟᱱᱟ ᱢᱮᱱᱛᱮ᱾ ᱥᱮᱨᱮᱧ ᱠᱟᱛᱮ ᱵᱟ? ᱦᱳᱭ᱾ ᱡᱷᱚᱢᱚᱨ ᱡᱷᱚᱢᱚᱨ ᱯᱟᱸᱡᱚᱱ ᱥᱟᱰᱮ ᱟᱠᱷᱲᱟ᱾ ᱵᱷᱟᱜᱽ ᱜᱚᱲᱚᱢ᱾ ᱦᱟᱯᱮ, ᱦᱟᱯᱮ, ᱟᱨ ᱢᱤᱫᱴᱮᱱ ᱪᱟᱱᱚᱥ ᱤᱢᱟᱹᱧ ᱢᱮ᱾ ᱦᱟᱯᱮ, ᱦᱟᱯᱮ, ᱟᱢᱮᱢ, ᱦᱟᱯᱮ, ᱟᱢᱮᱢ, ᱚᱨᱚᱝᱟ, ᱦᱟᱯᱮ, ᱛᱤᱨᱭᱳ ᱨᱮᱭᱟᱜ ᱵᱟᱝ, ᱴᱟᱢᱟᱠ ᱮᱢ ᱚᱨᱚᱝᱟ᱾ ᱴᱟᱢᱟᱠ ᱫᱚ ᱵᱟᱠᱚ ᱚᱨᱚᱝᱟ, ᱦᱟᱯᱮ᱾ ᱛᱩᱢᱫᱟᱜ ᱮᱢ ᱚᱨᱚᱝ ᱫᱚ ᱦᱚᱸ᱾ ᱟᱢᱮᱢ ᱨᱩᱭᱟ ᱛᱤᱨᱭᱳ᱾ ᱵᱟᱝ, ᱴᱟᱢᱟᱠ᱾ ᱦᱟᱯᱮ, ᱦᱟᱯᱮ, ᱢᱤᱫ ᱢᱤᱱᱤᱴ᱾ ᱤᱧ ᱫᱚ ᱪᱮᱫ ᱦᱚᱸ ᱵᱟᱹᱧ ᱟᱸᱡᱚᱢ ᱠᱟᱱᱟ, ᱤᱧ ᱪᱟᱞᱟᱜ ᱠᱟᱱᱟ᱾ ᱱᱟᱥᱮᱱᱟᱜ, ᱱᱟᱥᱮᱱᱟᱜ ᱜᱚᱲᱚᱢ, ᱦᱟᱯᱮ, ᱱᱟᱥᱮᱱᱟᱜ ᱜᱚᱲᱚᱢ᱾ ᱟᱢᱮᱢ ᱨᱩᱭᱟ ᱛᱩᱢᱫᱟᱜ ᱴᱟᱢᱟᱠ᱾ ᱦᱮᱸ᱾ ᱤᱧᱤᱧ ᱚᱨᱚᱝᱟ ᱛᱤᱨᱭᱳ᱾ ᱦᱟᱯᱮ, ᱦᱟᱯᱮ, ᱱᱟᱥᱮᱱᱟᱜ᱾ ᱡᱷᱚᱢᱚᱨ ᱡᱷᱚᱢᱚᱨ ᱯᱟᱭᱡᱚᱱ ᱥᱟᱰᱮ᱾ ᱟᱢ ᱫᱚ ᱵᱟᱹᱧ ᱩᱭᱦᱟᱹᱨᱮᱜᱼᱟ ᱜᱚᱲᱚᱢ᱾ ᱤᱧᱤᱧ ᱪᱟᱞᱟᱜ ᱠᱟᱱᱟ, ᱟᱢ ᱫᱚ ᱛᱟᱦᱮᱱ ᱢᱮ᱾ ᱟᱨ ᱛᱤᱥ ᱦᱚᱸ ᱵᱟᱹᱧ ᱴᱷᱤᱠᱟᱹ ᱵᱟᱲᱟ ᱟᱢᱟ᱾ ᱮ ᱜᱚᱲᱚᱢ, ᱟᱨ ᱢᱤᱫ ᱫᱷᱟᱣ ᱢᱩᱪᱟᱹᱫ ᱪᱟᱱᱥ ᱤᱢᱟᱹᱧ ᱢᱮ᱾ ᱱᱤᱛᱚᱜ ᱫᱚ ᱩᱭᱦᱟᱹᱨ ᱠᱟᱛᱮ ᱯᱩᱨᱟᱹᱧ ᱥᱮᱨᱮᱧ ᱩᱛᱟᱹᱨᱟ᱾ ᱵᱟᱝᱟ, ᱪᱟᱱᱥ ᱯᱷᱟᱱᱥ ᱫᱚ ᱵᱟᱹᱧ ᱮᱢ ᱫᱟᱲᱮᱭᱟᱢᱟ᱾ ᱵᱟᱢ ᱮᱢᱚᱜᱼᱟ? ᱵᱟᱝ, ᱤᱧ ᱫᱚᱧ ᱪᱟᱞᱟᱜ ᱠᱟᱱᱟ᱾ ᱪᱟᱞᱟᱣ ᱩᱛᱟᱹᱨᱚᱜ ᱟᱢ? ᱦᱚᱸ᱾ ᱟᱨ ᱢᱤᱫᱴᱟᱝ ᱜᱟᱱ ᱥᱮᱨᱮᱧᱟᱹᱧ ᱢᱮ᱾ ᱢᱤᱫᱴᱟᱝ ᱜᱟᱱ? ᱦᱳᱭ᱾ ᱛᱤᱥ ᱦᱤᱞᱳᱜ ᱮᱢ ᱛᱮᱞᱟᱭ ᱛᱤᱧᱟ ᱵᱷᱟᱹᱜᱤ ᱴᱷᱤᱠ, ᱦᱮᱸ, ᱴᱷᱤᱠᱟᱹ ᱠᱟᱛᱮᱢ ᱦᱤᱡᱩᱜᱼᱟ, ᱦᱮᱸ, ᱩᱱ ᱦᱤᱞᱳᱜ ᱤᱧ ᱥᱮᱨᱮᱧ ᱟᱢᱟ᱾ ᱱᱤᱛᱚᱜ ᱫᱚ ᱵᱟᱹᱧ ᱥᱮᱨᱮᱧ ᱟᱢᱟ᱾ ᱮᱱ ᱦᱤᱞᱳᱜ ᱩᱛᱟᱹᱨ ᱵᱟᱝ᱾ ᱮ ᱜᱚᱲᱚᱢ, ᱜᱚᱲᱚᱢ, ᱮ ᱜᱚᱲᱚᱢ᱾